ᱮᱭᱟ ᱞᱚᱜᱚᱱ ᱯᱷᱟᱨᱪᱟ ᱯᱷᱟᱨᱪᱤ ᱚᱴᱟᱜ ᱛᱟᱢ᱾ ᱡᱚᱦᱟᱨ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱠᱟᱹᱫᱟᱹᱧ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱟᱨ ᱟᱯᱮ ᱠᱚ ᱛᱟᱞᱟᱨᱮ ᱢᱤᱫ ᱪᱷᱟᱹᱯᱨᱤ ᱵᱞᱚᱜᱟᱨ ᱤᱧ ᱟᱹᱜᱩ ᱥᱮᱴᱮᱨ ᱠᱟᱫᱮᱭᱟ᱾ ᱫᱮᱞᱟ ᱛᱚᱵᱮ ᱡᱚᱛᱚ ᱠᱚᱛᱮ ᱵᱚᱱ ᱧᱮᱞ ᱥᱟᱸᱜᱮᱭᱟ᱾ ᱫᱚ ᱟᱹᱰᱤ ᱤᱱᱴᱟᱨᱮᱥᱴᱤᱝ ᱜᱮ ᱯᱟᱥᱮᱡ ᱦᱩᱭᱩᱜᱼᱟ᱾ ᱮᱦᱚᱵ ᱠᱷᱚᱱᱟᱜ ᱢᱩᱪᱟᱹᱫ ᱦᱟᱹᱵᱤᱡ ᱜᱮ ᱧᱮᱞ ᱛᱟᱵᱚᱱ ᱯᱮ᱾ ᱪᱮᱱᱮᱞ ᱯᱮ ᱱᱟᱣᱟ ᱜᱮᱭᱟ ᱢᱮᱱᱠᱷᱟᱱ ᱫᱚ ᱥᱟᱵᱥᱠᱨᱟᱭᱤᱵ ᱛᱟᱵᱚᱱ ᱯᱮ᱾ ᱟᱫᱚ ᱫᱮᱞᱟ᱾ ᱥᱟᱱᱟᱢ ᱜᱟᱛᱮ ᱠᱚ ᱴᱷᱮᱱ ᱱᱮᱦᱚᱨ ᱛᱟᱦᱮᱱ ᱠᱟᱱ ᱛᱤᱧᱟᱹ, ᱵᱷᱤᱰᱤᱭᱳ ᱧᱮᱞ ᱞᱟᱦᱟᱨᱮ ᱱᱚᱣᱟ ᱵᱷᱤᱰᱤᱭᱳ ᱫᱚ ᱫᱟᱱᱟᱝ ᱥᱟᱨᱟ ᱧᱮᱞ ᱛᱟᱵᱚᱱ ᱯᱮ, ᱟᱨ ᱵᱟᱝᱠᱷᱟᱱ ᱦᱮᱰᱯᱷᱳᱱ ᱞᱟᱜᱟᱣ ᱠᱟᱛᱮ ᱧᱮᱞ ᱛᱟᱵᱚᱱ ᱯᱮ᱾ ᱱᱚᱣᱟ ᱵᱷᱤᱰᱤᱭᱳ ᱨᱮᱫᱚ ᱟᱹᱰᱤ ᱜᱮ ᱵᱮᱰ ᱞᱮᱝᱜᱩᱭᱮᱡᱽ ᱢᱮᱱᱟᱜᱼᱟ, ᱟᱯᱮ ᱮᱠᱞᱟ ᱨᱮ ᱧᱮᱞ ᱡᱚᱝ ᱯᱮ᱾ ᱟᱨ ᱦᱮᱸ, ᱱᱚᱣᱟ ᱪᱮᱱᱮᱞ ᱨᱮ ᱡᱟᱦᱟᱸᱭ ᱯᱮ ᱱᱟᱣᱟ ᱜᱮᱭᱟ, ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱞᱟᱭᱤᱠ ᱛᱟᱵᱚᱱ ᱯᱮ ᱟᱨ ᱠᱚᱢᱮᱱᱴ ᱠᱟᱛᱮ ᱵᱟᱲᱟᱭ ᱦᱚᱪᱚᱧ ᱯᱮ ᱵᱷᱤᱰᱤᱭᱳ ᱪᱮᱫ ᱞᱮᱠᱟ ᱦᱩᱭ ᱠᱟᱱᱟ ᱢᱮᱱᱛᱮ᱾ ᱡᱚᱦᱟᱨ ᱜᱮ ᱜᱟᱛᱮ ᱠᱚ, ᱤᱧ ᱜᱮ ᱵᱟᱥᱚᱱᱛᱤ ᱢᱩᱨᱢᱩ᱾ ᱡᱚᱦᱟᱨ ᱜᱮ, ᱡᱚᱦᱟᱨ ᱜᱮ ᱵᱟᱥᱚᱱᱛᱤ ᱫᱤ, ᱡᱚᱦᱟᱨ ᱜᱮ᱾ ᱟᱥᱚᱜ ᱠᱟᱱᱟ ᱯᱟᱥᱮᱡ ᱟᱯᱮ ᱦᱚᱸ ᱱᱟᱯᱟᱭ ᱜᱮ ᱢᱮᱱᱟᱜ ᱯᱮᱭᱟ ᱟᱨ ᱤᱧ ᱫᱚ ᱱᱟᱯᱟᱭ ᱵᱟᱹᱧ ᱛᱟᱦᱮᱸ ᱠᱟᱱᱟ, ᱚᱱᱟ ᱤᱭᱟᱹᱛᱮ ᱟᱯᱮ ᱞᱟᱹᱜᱤᱫ ᱵᱷᱤᱰᱤᱭᱳ ᱵᱟᱹᱧ ᱟᱹᱜᱩ ᱫᱟᱲᱮᱭᱟᱜ ᱠᱟᱱᱟ᱾ ᱦᱮᱸ ᱵᱟᱥᱚᱱᱛᱤ ᱫᱤ, ᱟᱞᱮ ᱫᱚ ᱱᱟᱯᱟᱭ ᱜᱮ ᱢᱮᱱᱟᱜ ᱞᱮᱭᱟ, ᱟᱢ ᱪᱮᱫᱟᱜ ᱱᱟᱯᱟᱭ ᱵᱟᱹᱱᱩᱢᱟ ᱚᱱᱟ ᱠᱟᱹᱴᱤᱡ ᱞᱟᱹᱭ ᱟᱞᱮ ᱢᱮ᱾ ᱤᱧ ᱫᱚᱧ ᱨᱟᱺᱰᱤ ᱜᱮᱭᱟ᱾ ᱪᱮᱫ? ᱟᱢ ᱪᱮᱫ ᱮᱢ ᱞᱟᱹᱭ ᱠᱮᱫᱟ? ᱤᱧ ᱫᱚᱧ ᱨᱟᱺᱰᱤ ᱜᱮᱭᱟ? ᱤᱧ ᱫᱚ ᱵᱟᱹᱧ ᱯᱟᱹᱛᱭᱟᱹᱜ ᱠᱟᱱᱟ ᱟᱢ ᱨᱟᱺᱰᱤ ᱜᱮᱭᱟ ᱢᱮᱱᱛᱮ᱾ ᱤᱧ ᱫᱚ ᱱᱟᱥᱮ ᱦᱚᱸ ᱯᱟᱹᱛᱭᱟᱹᱣ ᱵᱟᱝ ᱦᱮᱡ ᱟᱹᱧ ᱠᱟᱱᱟ ᱟᱢ ᱨᱟᱺᱰᱤ ᱜᱮᱭᱟ ᱢᱮᱱᱛᱮ᱾ ᱵᱚᱦᱚᱜ ᱨᱮᱫᱚ ᱨᱮᱵᱮᱫ ᱫᱚᱦᱚ ᱠᱟᱜ ᱢᱮ, ᱤᱧ ᱫᱚᱧ ᱨᱟᱺᱰᱤ ᱜᱮᱭᱟ᱾ ᱞᱮᱠᱟᱢ ᱧᱮᱞᱚᱜ ᱠᱟᱱᱟ ᱪᱮ, ᱚᱱᱠᱟᱱ ᱢᱚᱡᱩᱨ ᱫᱚᱢ ᱵᱟᱝ ᱠᱟᱱᱟ᱾ ᱟᱪᱪᱷᱟ ᱴᱷᱤᱠ ᱜᱮᱭᱟ, ᱟᱢ ᱩᱱ ᱡᱚᱠᱷᱚᱱ ᱩᱱᱟᱹᱜ ᱥᱤᱨᱤᱭᱟᱥ ᱮᱢ ᱞᱟᱹᱭᱫᱟ ᱤᱧ ᱨᱟᱺᱰᱤ ᱜᱮᱭᱟ, ᱢᱮᱱᱠᱷᱟᱱ ᱟᱢᱟᱜ ᱨᱟᱺᱰᱤ ᱜᱮᱞᱮ ᱧᱮᱞ ᱞᱮᱛᱟᱢ ᱜᱮ ᱪᱮᱫ ᱞᱮᱠᱟᱢ ᱨᱟᱺᱰᱤᱭᱟ᱾ ᱛᱟᱢ᱾ ᱚᱴᱟᱜ ᱛᱟᱢ᱾ ᱮᱭᱟ ᱞᱚᱜᱚᱱ ᱯᱷᱟᱨᱪᱟ ᱯᱷᱟᱨᱪᱤ ᱚᱴᱟᱜ ᱛᱟᱢ᱾ ᱚᱴᱟᱜ ᱛᱟᱢ᱾ ᱮᱭᱟ ᱞᱚᱜᱚᱱ ᱯᱷᱟᱨᱪᱟ ᱯᱷᱟᱨᱪᱤ ᱚᱴᱟᱜ ᱛᱟᱢ᱾ ᱟᱢ ᱢᱟᱢ ᱢᱮᱱᱮᱫ ᱠᱟᱱ ᱛᱟᱦᱮᱱᱟ ᱤᱧ ᱨᱟᱺᱰᱤ ᱜᱮᱭᱟ, ᱢᱮᱱᱠᱷᱟᱱ ᱟᱢ ᱢᱟ ᱨᱟᱺᱰᱤ ᱢᱟ ᱵᱟᱢ ᱧᱮᱞᱚᱜ ᱠᱟᱱᱟ᱾ ᱢᱮᱱᱢᱮ ᱟᱢ ᱢᱟ ᱰᱮᱠᱮᱢ ᱚᱴᱟᱜ ᱵᱟᱲᱟᱭᱮᱫᱟ, ᱱᱩᱱᱩᱢ ᱚᱴᱟᱜ ᱵᱟᱲᱟᱭᱮᱫᱟ, ᱱᱚᱣᱟ ᱫᱚ ᱡᱟ ᱨᱟᱺᱰᱤ ᱠᱚ ᱢᱮᱛᱟᱜᱼᱟ? ᱪᱩᱛᱤᱭᱟᱹ ᱠᱟᱱᱟᱢ, ᱪᱩᱛᱤᱭᱟᱹ᱾ ᱤᱧ ᱫᱚᱧ ᱨᱟᱺᱰᱤ ᱜᱮᱭᱟ᱾ ᱨᱟᱺᱰᱤ ᱫᱚ ᱵᱟᱝ ᱦᱩᱭ ᱞᱮᱱᱟ, ᱚᱱᱟ ᱫᱚ ᱥᱟᱺᱰᱤ᱾ ᱵᱚᱦᱚᱜ, ᱤᱧ ᱫᱚ ᱵᱷᱤᱰᱤᱭᱳ ᱨᱮᱜᱤᱧ ᱱᱚᱝᱠᱟᱱᱟ, ᱤᱧ ᱫᱚ ᱨᱤᱭᱮᱞ ᱨᱮᱫᱚ ᱵᱟᱹᱧ ᱚᱱᱠᱟᱱᱟ᱾ ᱟᱢᱟᱜ ᱫᱚ ᱵᱚᱦᱚᱜ ᱨᱮᱫᱚ ᱪᱮᱫ ᱜᱩᱨᱤᱡ ᱢᱮᱱᱟᱜᱼᱟ? ᱟᱢᱟᱜ ᱠᱟᱛᱷᱟ ᱨᱮ ᱟᱞᱮ ᱞᱮ ᱵᱩᱡᱷᱟᱹᱣ ᱠᱮᱫᱟ, ᱟᱢ ᱵᱷᱤᱰᱤᱭᱳ ᱨᱮᱜᱮᱢ ᱚᱱᱠᱟᱱᱟ, ᱨᱤᱭᱮᱞ ᱨᱮᱫᱚ ᱵᱟᱢ ᱚᱱᱠᱟᱱᱟ᱾ ᱢᱮᱱᱠᱷᱟᱱ ᱤᱧᱟᱹᱜ ᱢᱮᱱ ᱫᱚ, ᱟᱢᱟᱜ ᱫᱮᱲᱚᱜ ᱵᱷᱤᱰᱤᱭᱳ ᱦᱚᱸ ᱟᱲᱟᱜ ᱛᱟᱢ ᱟᱨ ᱞᱟᱹᱭ ᱟᱞᱮ ᱢᱮ ᱡᱮ ᱟᱹᱞᱤᱧ ᱫᱚ ᱵᱷᱤᱰᱤᱭᱳ ᱨᱮᱜᱮᱧ ᱟᱲᱟᱜᱟ, ᱮᱢᱱᱤ ᱨᱤᱭᱮᱞ ᱨᱮᱫᱚ ᱵᱟᱹᱧ ᱧᱮᱞ ᱦᱚᱪᱚ ᱫᱟᱲᱮᱭᱟᱯᱮᱭᱟ᱾ ᱟᱢ ᱡᱟᱦᱟᱸ ᱞᱮᱠᱟᱢ ᱧᱮᱞᱚᱜ ᱠᱟᱱᱟ ᱪᱮ, ᱚᱱᱠᱟᱱ ᱢᱚᱡᱩᱨ ᱫᱚᱢ ᱵᱟᱝ ᱠᱟᱱᱟ᱾ ᱵᱟᱵᱟ᱾ ᱤᱥᱤᱱ ᱥᱟᱹᱛ ᱠᱮᱫᱟᱹᱧ ᱟᱨ ᱤᱥᱤᱱ ᱥᱟᱹᱛ ᱠᱟᱛᱮ ᱱᱚᱜᱼᱚᱭ ᱵᱚᱱ ᱧᱮᱞᱮᱫ ᱠᱟᱱᱟ, ᱱᱚᱣᱟ ᱯᱟᱛᱲᱟ ᱨᱤᱧ ᱥᱩᱨ ᱠᱮᱫᱟ᱾ ᱟᱫᱚ ᱧᱮᱞ ᱢᱮ ᱵᱟᱥᱚᱱᱛᱤ, ᱤᱥᱤᱱ ᱫᱚᱢ ᱤᱥᱤᱱ ᱥᱟᱹᱛ ᱠᱮᱫᱟ, ᱠᱤᱱᱛᱩ ᱚᱴᱟᱜ ᱫᱚ ᱵᱟᱢ ᱚᱴᱟᱜ ᱥᱟᱹᱛ ᱠᱟᱜᱼᱟ᱾ ᱟᱨ ᱞᱚᱞᱚ ᱞᱚᱞᱚ ᱤᱥᱤᱱ ᱠᱟᱛᱮᱢ ᱡᱚᱢ ᱫᱟ ᱥᱮ, ᱚᱱᱟ ᱰᱮᱠᱮ ᱫᱷᱟᱲ ᱨᱮ ᱧᱩᱨᱦᱟᱹᱣᱟᱢ ᱠᱷᱟᱡ ᱵᱩᱡᱷᱟᱹᱣ ᱩᱛᱟᱹᱨᱟᱢ᱾ ᱠᱟᱛᱷᱟ ᱢᱩᱪᱟᱹᱫ ᱨᱮᱧ ᱞᱟᱹᱭ ᱫᱚᱦᱚᱣᱟᱢ ᱠᱟᱱᱟ, ᱤᱧ ᱫᱚᱧ ᱨᱟᱺᱰᱤ ᱜᱮᱭᱟ, ᱤᱧ ᱫᱚᱧ ᱨᱟᱺᱰᱤ ᱜᱮᱭᱟ᱾ ᱭᱮ ᱠᱳᱭ ᱨᱟᱺᱰᱤ ᱠᱷᱟᱱᱟ ᱦᱮ? ᱵᱷᱤᱰᱤᱭᱳ ᱟᱲᱟᱜ ᱞᱟᱦᱟ ᱨᱮᱢᱟ ᱟᱨᱦᱚᱸ ᱦᱚᱲ ᱠᱩᱲᱤ ᱫᱤᱠᱩ ᱠᱚᱲᱟ ᱴᱷᱮᱱ ᱠᱚ ᱡᱟᱶᱟᱭ ᱠᱟᱱᱟ᱾ ᱠᱩᱲᱤ ᱫᱤᱠᱩ ᱧᱮᱞ ᱢᱮ ᱵᱟᱥᱚᱱᱛᱤ, ᱟᱞᱮ ᱫᱚᱞᱮ ᱵᱟᱰᱟᱭ ᱜᱮᱭᱟ ᱵᱷᱤᱰᱤᱭᱳ ᱟᱲᱟᱜ ᱞᱟᱦᱟᱨᱮ ᱦᱚᱲ ᱠᱩᱲᱤ ᱫᱤᱠᱩ ᱚᱲᱟᱜ ᱨᱮᱠᱚ ᱡᱟᱶᱟᱭ ᱠᱟᱱᱟ, ᱡᱟᱶᱟᱭ ᱥᱩᱢᱩᱝ ᱫᱚ ᱵᱟᱝ, ᱫᱟᱹᱲ ᱦᱚᱸᱠᱚ ᱫᱟᱹᱲ ᱦᱚᱪᱚ ᱠᱟᱱᱟ᱾ ᱢᱮᱱᱠᱷᱟᱱ ᱟᱢ ᱛᱟ ᱵᱚᱞᱮ ᱩᱱᱠᱩ ᱢᱩᱥᱞᱟᱹ ᱠᱚ ᱥᱮ ᱫᱤᱠᱩ ᱚᱲᱟᱜ ᱨᱮᱠᱚ ᱡᱟᱶᱟᱭ ᱠᱟᱱᱛᱮ ᱟᱢ ᱰᱮᱠᱮ ᱚᱴᱟᱜ ᱵᱷᱤᱰᱤᱭᱳᱢ ᱟᱲᱟᱜᱟ, ᱱᱩᱱᱩ ᱚᱴᱟᱜ ᱵᱷᱤᱰᱤᱭᱳᱢ ᱟᱲᱟᱜᱟ, ᱚᱱᱟ ᱛᱚ ᱵᱟᱝ ᱦᱩᱭ ᱫᱟᱲᱮᱭᱟᱜᱼᱟ ᱥᱮ᱾ ᱱᱚᱣᱟ ᱫᱚ ᱜᱮᱨᱮᱱᱴᱤ᱾ ᱮᱠᱫᱚᱢ ᱜᱮᱨᱮᱱᱴᱤ᱾ ᱫᱤᱠᱩ ᱠᱚᱲᱟ ᱴᱷᱮᱱ ᱠᱚ ᱡᱟᱶᱟᱭ ᱠᱟᱱᱟ ᱟᱨ ᱵᱟᱹᱦᱩ ᱠᱩᱲᱤ ᱠᱚᱦᱚᱸ ᱠᱚ ᱡᱟᱶᱟᱭ ᱠᱟᱱᱟ, ᱯᱟᱥᱮᱡ ᱪᱚ ᱤᱧ ᱜᱤᱧ ᱥᱮᱬᱟ ᱟᱠᱟᱫ ᱠᱚᱣᱟ᱾ ᱠᱚᱲᱟ ᱴᱷᱮᱱ ᱡᱟᱶᱟᱭᱚᱜ ᱟᱨ ᱵᱟᱹᱦᱩ ᱠᱩᱲᱤ ᱦᱚᱸ ᱫᱤᱠᱩ ᱠᱚᱲᱟ ᱴᱷᱮᱱ ᱡᱟᱶᱟᱭᱚᱜ ᱵᱟᱹᱜᱤ ᱦᱚᱪᱚ ᱠᱚᱢ, ᱛᱚᱵᱮ ᱟᱱᱮ ᱤᱧ ᱦᱚᱸ ᱵᱷᱤᱰᱤᱭᱳ ᱵᱮᱱᱟᱣ ᱤᱧ ᱵᱟᱹᱜᱤ ᱩᱛᱟᱹᱨᱟ᱾ ᱟᱨ ᱵᱟᱠᱷᱟᱱ ᱤᱧ ᱫᱚ ᱵᱷᱤᱰᱤᱭᱳ ᱵᱮᱱᱟᱣ ᱫᱚ ᱵᱟᱹᱧ ᱵᱟᱹᱜᱤᱭᱟ᱾ ᱦᱩᱲᱩ ᱱᱩᱛᱷᱩ ᱠᱚᱠᱚᱨ ᱵᱚᱦᱚᱜ, ᱵᱩᱡᱷᱟᱹᱣ ᱠᱮᱜᱼᱟᱢ? ᱨᱚᱜᱟ ᱰᱮᱠᱮ ᱥᱮᱬᱮ ᱨᱮ ᱢᱟᱹᱭ, ᱵᱷᱤᱰᱤᱭᱳ ᱵᱮᱱᱟᱣ ᱫᱚ ᱵᱟᱠᱚ ᱵᱚᱱᱫᱚᱭᱮᱫ ᱢᱮᱭᱟ, ᱟᱢ ᱫᱚᱠᱚ ᱵᱚᱱᱫᱚᱭᱮᱫ ᱢᱮᱭᱟ ᱰᱮᱠᱮ ᱚᱴᱟᱜ, ᱱᱩᱱᱩ ᱚᱴᱟᱜ ᱵᱷᱤᱰᱤᱭᱳ ᱟᱞᱚᱢ ᱟᱲᱟᱜᱟ᱾ ᱱᱚᱣᱟ ᱠᱟᱛᱷᱟ ᱫᱚ ᱵᱚᱦᱚᱜ ᱦᱟᱛᱟᱝ ᱨᱮ ᱨᱮᱵᱮᱫ ᱫᱚᱦᱚ ᱠᱟᱜ᱾ ᱤᱧ ᱥᱟᱹᱨᱤ ᱥᱟᱹᱨᱤᱧ ᱢᱮᱱᱫᱟ, ᱟᱢ ᱫᱟᱹᱲ ᱨᱮ ᱟᱹᱰᱤ ᱮᱢ ᱠᱚᱢᱟᱣ ᱠᱟᱱᱟ, ᱟᱹᱰᱤ ᱫᱟᱹᱲ ᱨᱮ ᱟᱹᱰᱤ ᱠᱟᱡᱟᱠ ᱮᱢ ᱠᱚᱢᱟᱣ ᱠᱟᱱᱟ᱾ ᱟᱢ ᱫᱚ ᱜᱚᱴᱟ ᱫᱤᱥᱚᱢ ᱦᱚᱲᱛᱮ ᱫᱟᱹᱲ ᱢᱮ ᱦᱩᱭᱩᱜᱼᱟ, ᱛᱚᱵᱮ ᱟᱢᱟᱜ ᱰᱮᱠᱮ ᱚᱴᱟᱜ ᱟᱨ ᱱᱩᱱᱩ ᱚᱴᱟᱜ ᱵᱷᱤᱰᱤᱭᱳ ᱵᱮᱱᱟᱣ ᱫᱚᱢ ᱵᱚᱱᱫᱚᱜᱼᱟ᱾ ᱱᱚᱣᱟ ᱫᱚ ᱜᱮᱨᱮᱱᱴᱤ᱾ ᱮᱠᱫᱚᱢ ᱜᱮᱨᱮᱱᱴᱤ᱾ ᱧᱮᱞᱮᱜᱼᱟ, ᱮᱠ ᱦᱟᱹᱰᱩ ᱦᱚᱲᱚᱱ ᱛᱷᱩ ᱠᱚᱠᱚᱨ ᱵᱚᱦᱚᱜ, ᱟᱢ ᱠᱚᱠᱚᱨ ᱵᱚᱦᱚᱜ, ᱱᱚᱣᱟ ᱫᱚ ᱪᱮᱫ ᱮᱢ ᱧᱮᱞᱮᱜᱼᱟ? ᱱᱚᱣᱟ ᱠᱚ, ᱟᱨ ᱢᱟᱱᱟᱜ ᱠᱟᱹᱱᱟᱹᱧ ᱤᱧ, ᱟᱢ ᱨᱳᱥᱴᱟᱨ ᱠᱟᱱᱟᱢ, ᱢᱮᱱᱠᱷᱟᱱ ᱨᱳᱥᱴᱤᱝ ᱫᱚ ᱤᱧ ᱨᱳᱥᱴᱤᱝ ᱤᱧ ᱢᱮ, ᱢᱮᱱᱠᱷᱟᱱ ᱟᱞᱮ ᱚᱲᱟᱜ ᱨᱮᱱ ᱵᱤᱪ ᱨᱮᱱ ᱟᱞᱚᱢ ᱟᱹᱜᱩ ᱠᱚᱣᱟ᱾ ᱤᱧ ᱡᱟᱶᱟᱭ ᱥᱮ ᱟᱞᱮ ᱚᱲᱟᱜ ᱨᱮᱱ, ᱟᱞᱮ ᱵᱤᱪ ᱨᱮᱱ ᱚᱲᱟᱜ ᱨᱮᱱ ᱟᱞᱚᱢ ᱟᱹᱜᱩ ᱠᱚᱣᱟ᱾ ᱟᱨ तू समझा? हाँ। नहीं, तू समझा नहीं। ᱤᱧ ᱦᱚᱸ ᱟᱢᱟᱜ ᱠᱟᱛᱷᱟ ᱞᱮᱠᱟᱛᱤᱧ ᱢᱟᱱᱟᱜ ᱠᱟᱱᱟ᱾ ᱟᱢ ᱟᱢᱟᱜ ᱪᱩᱪᱩ ᱢᱮᱱᱟᱜ ᱛᱟᱢᱟ, ᱞᱤᱲᱤ ᱢᱮᱱᱟᱜ ᱛᱟᱢᱟ, ᱱᱩᱱᱩ ᱢᱮᱱᱟᱜ ᱛᱟᱢᱟ, ᱟᱢ ᱡᱟᱶᱟᱭ ᱩᱫᱩᱜ ᱟᱭ ᱢᱮ, ᱠᱤᱱᱛᱩ ᱫᱤᱥᱚᱢ ᱦᱚᱲ ᱫᱚ ᱟᱞᱚᱢ ᱩᱫᱩᱜ ᱠᱚᱣᱟ, ᱵᱩᱡᱷᱟᱹᱣ? ᱞᱟᱡᱟᱜᱼᱟ᱾ ᱮᱭᱟ, ᱮ ᱦᱟᱹᱲᱩ ᱨᱟᱹᱛᱷᱩ ᱠᱚᱠᱚᱨ ᱵᱚᱦᱚᱜ, ᱵᱷᱤᱰᱤᱭᱳ ᱵᱮᱱᱟᱣ ᱛᱤᱧ ᱞᱟᱡᱟᱜᱼᱟ? ᱦᱮᱸ? ᱮᱱᱟ ᱥᱟᱫᱚᱢ ᱞᱮᱸᱰᱤ ᱥᱤᱸᱰᱷᱤᱱᱤ ᱢᱟᱹᱭ, ᱮᱱᱟ ᱥᱟᱫᱚᱢ ᱞᱮᱸᱰᱤ ᱥᱤᱸᱰᱷᱤᱱᱤ ᱢᱟᱹᱭ, ᱟᱢ ᱫᱚ ᱵᱷᱤᱰᱤᱭᱳ ᱵᱮᱱᱟᱣ ᱛᱮ ᱞᱟᱡᱟᱜ ᱫᱚ ᱵᱟᱠᱚ ᱢᱮᱛᱟᱢ ᱠᱟᱱᱟ, ᱰᱮᱠᱮ ᱚᱴᱟᱜ ᱟᱨ ᱱᱩᱱᱩ ᱚᱴᱟᱜ ᱛᱮ ᱞᱟᱡᱟᱜ ᱫᱚ ᱠᱚ ᱢᱮᱛᱟᱢ ᱠᱟᱱᱟ, ᱚᱱᱟ ᱞᱟᱡᱟᱜ ᱢᱮ᱾ ᱵᱚᱦᱚᱜ ᱨᱮᱫᱚ ᱪᱮᱫ ᱢᱮᱱᱟᱜ ᱛᱟᱢᱟ? ᱦᱟᱛᱟᱣ, ᱦᱟᱛᱟᱝ ᱵᱟᱝ ᱠᱟᱛᱮ ᱥᱮᱛᱟ ᱞᱮᱸᱰᱤ ᱢᱟᱹᱭ, ᱛᱷᱚᱲᱟ ᱜᱟᱱ ᱦᱚᱸ ᱜᱮᱭᱟᱱ ᱵᱟᱹᱱᱩᱜ ᱛᱟᱢᱟ? ᱟᱢ ᱪᱮᱫ ᱞᱮᱠᱟᱱ ᱵᱷᱤᱰᱤᱭᱳᱢ ᱟᱲᱟᱜ ᱫᱟ ᱢᱮᱱᱛᱮ? ᱚᱠᱚᱭ ᱞᱟᱲᱟ, ᱚᱠᱚᱭᱴᱟᱜ ᱵᱟᱵᱟ ᱦᱚᱲ ᱞᱟᱲᱟ ᱫᱟᱲᱮᱭᱟᱜ ᱢᱮᱭᱟ ᱟᱢ? ᱵᱩᱡᱷᱟᱹᱣ ᱥᱩᱡᱷᱟᱹᱣ ᱵᱟᱹᱧ ᱧᱟᱢ ᱫᱟᱲᱮᱭᱟᱜ ᱠᱟᱱᱟ᱾ ᱤᱧ ᱴᱷᱮᱱ ᱵᱟᱨ ᱫᱤᱱ ᱦᱤᱡᱩᱜ ᱢᱮᱥᱮ, ᱫᱟᱹᱲ ᱦᱚᱪᱚᱜ ᱢᱮ᱾ ᱦᱟᱱᱟᱢ ᱰᱮᱠᱮ ᱠᱚᱞᱟᱝ ᱫᱟᱹᱲ ᱯᱷᱟᱸᱠ ᱠᱟᱜ ᱛᱟᱢ᱾ ᱵᱚᱦᱚᱜ ᱨᱮᱫᱚ ᱜᱩᱨᱤᱡ ᱵᱚᱞᱚ ᱟᱠᱟᱱᱟ ᱥᱮ ᱪᱮᱫ? ᱤᱧ ᱫᱚ ᱵᱷᱤᱰᱤᱭᱳ ᱨᱮᱜᱤᱧ ᱱᱚᱝᱠᱟᱱᱟ, ᱨᱤᱭᱮᱞ ᱨᱮᱫᱚ ᱵᱟᱹᱧ ᱱᱚᱝᱠᱟᱱᱟ᱾